ᱥᱮᱫᱟᱭ ᱡᱚᱠᱷᱮᱡ ᱨᱮᱭᱟᱜ ᱠᱟᱛᱷᱟ᱾ ᱢᱤᱫᱴᱟᱝ ᱠᱚᱲᱟ ᱠᱚ ᱵᱟᱹᱦᱩ ᱟᱫᱮᱭᱟ᱾ ᱟᱫᱚ ᱡᱚᱠᱷᱮᱡ ᱡᱚᱠᱷᱮᱡ ᱨᱮ ᱩᱱᱠᱤᱱ ᱵᱟᱹᱦᱩ ᱡᱟᱶᱟᱭ ᱫᱚ ᱱᱟᱹᱭᱦᱟᱹᱨ ᱠᱤᱱ ᱦᱤᱡᱩᱜ ᱥᱮᱱᱚᱜᱼᱟ᱾ ᱢᱤᱫ ᱫᱤᱱ ᱚᱱᱠᱟ ᱜᱮ ᱱᱟᱹᱭᱦᱟᱹᱨ ᱠᱷᱚᱱ ᱠᱤᱱ ᱨᱩᱣᱟᱹᱲ ᱠᱟᱱ ᱛᱟᱦᱮᱸ ᱠᱟᱱᱟ᱾ ᱵᱟᱹᱦᱩ ᱠᱩᱲᱤ ᱫᱚ ᱛᱟᱵᱮᱱ ᱟᱨ ᱠᱷᱟᱹᱡᱟᱹᱲᱤ ᱠᱚ ᱢᱚᱴᱨᱟ ᱜᱚᱫ ᱟᱠᱟᱣᱫᱮᱭᱟ᱾ ᱚᱱᱟ ᱫᱚ ᱧᱮᱞ ᱫᱟᱱᱟᱨᱟᱢ ᱥᱟᱸᱫᱮᱥ ᱠᱚ ᱢᱮᱛᱟᱜᱼᱟ᱾ ᱟᱨ ᱥᱮᱫᱟᱭ ᱡᱚᱠᱷᱟᱡ ᱫᱚ ᱥᱩᱱᱩᱢ ᱟᱥᱮᱱ ᱞᱟᱹᱜᱤᱫ ᱵᱚᱛᱚᱞ ᱨᱮᱱᱟᱜ ᱪᱚᱞ ᱫᱚ ᱵᱟᱝ ᱛᱟᱦᱮᱸ ᱠᱟᱱᱟ᱾ ᱠᱩᱲᱤ ᱠᱚ ᱞᱟᱹᱜᱤᱫ ᱫᱚ ᱠᱩᱯᱤ ᱥᱩᱱᱩᱢ ᱟᱨ ᱠᱚᱲᱟ ᱠᱚ ᱞᱟᱹᱜᱤᱫ ᱫᱚ ᱢᱟᱫ ᱴᱷᱚᱸᱜᱟ᱾ ᱱᱚᱣᱟ ᱠᱤᱱ ᱪᱚᱞ ᱛᱟᱦᱮᱸ ᱠᱟᱱ ᱡᱚᱠᱷᱟᱡ ᱨᱮᱭᱟᱜ ᱠᱟᱛᱷᱟ᱾ ᱟᱫᱚ ᱩᱱᱨᱮ ᱵᱟᱹᱦᱩ ᱠᱩᱲᱤ ᱫᱚ ᱛᱟᱵᱮᱱ ᱠᱷᱟᱹᱡᱟᱹᱲᱤ ᱢᱚᱴᱨᱟᱭ ᱫᱤᱯᱤᱞ ᱟᱠᱟᱫᱟ ᱟᱨ ᱠᱩᱯᱤ ᱥᱩᱱᱩᱢ ᱴᱮᱣᱮᱧ ᱠᱟᱛᱮ ᱱᱟᱹᱭᱦᱟᱹᱨ ᱠᱷᱚᱱ ᱠᱤᱱ ᱨᱩᱣᱟᱹᱲ ᱠᱟᱱ ᱛᱟᱦᱮᱸ ᱠᱟᱱᱟ᱾ ᱠᱚᱲᱟ ᱫᱚ ᱞᱟᱦᱟ ᱞᱟᱦᱟ ᱛᱮᱭ ᱪᱟᱞᱟᱜ ᱠᱟᱱᱟ ᱟᱨ ᱠᱩᱲᱤ ᱫᱚ ᱛᱟᱭᱚᱢ ᱛᱟᱭᱚᱢ ᱛᱮ᱾ ᱟᱫᱚ ᱢᱤᱫᱴᱟᱝ ᱛᱟᱯᱚᱞ ᱴᱷᱮᱱ ᱢᱤᱫᱴᱟᱝ ᱵᱷᱩᱛ ᱫᱚ ᱚᱠᱟ ᱠᱷᱚᱱ ᱪᱚᱭ ᱩᱰᱩᱠ ᱜᱚᱫ ᱮᱱᱟ ᱦᱚᱲ ᱪᱤᱱ ᱛᱮ, ᱟᱨ ᱩᱱᱤ ᱵᱟᱹᱦᱩ ᱠᱩᱲᱤᱭᱟᱜ ᱛᱟᱭᱚᱢ ᱛᱟᱭᱚᱢ ᱛᱮᱜᱮᱭ ᱥᱮᱱ ᱤᱫᱤᱜ ᱠᱟᱱᱟ᱾ ᱟᱨ ᱠᱩᱲᱤ ᱫᱚᱭ ᱢᱚᱱᱮᱭᱮᱫᱟ ᱦᱚᱨᱛᱮᱱ ᱦᱚᱲ ᱠᱟᱱ ᱜᱮᱭᱟᱭ ᱡᱟᱹᱱᱤᱡ, ᱚᱠᱟ ᱛᱮᱪᱚᱭ ᱪᱟᱞᱟᱜ ᱠᱟᱱᱟ, ᱚᱱᱟᱛᱮ ᱪᱮᱫ ᱦᱚᱸ ᱵᱟᱭ ᱢᱮᱛᱟᱭ ᱠᱟᱱᱟ᱾ ᱩᱱ ᱠᱷᱟᱱ ᱜᱮ ᱡᱟᱢᱟᱭ ᱠᱚᱲᱟ ᱫᱚ ᱪᱮᱠᱟ ᱪᱚᱭ ᱵᱮᱸᱜᱮᱫ ᱨᱩᱣᱟᱹᱲ ᱠᱮᱫ᱾ ᱧᱮᱞᱮ ᱫᱚᱭ ᱟᱡ ᱵᱟᱹᱦᱩ ᱛᱟᱭᱚᱢ ᱛᱟᱭᱚᱢ ᱛᱮ ᱢᱤᱫ ᱦᱚᱲᱮ ᱦᱤᱡᱩᱜ ᱠᱟᱱᱟ᱾ ᱠᱷᱟᱱ ᱜᱮ ᱡᱟᱢᱟᱭ ᱠᱚᱲᱟ ᱫᱚᱭ ᱛᱮᱸᱜᱳᱭᱮᱱᱟ᱾ ᱡᱟᱢᱟᱭ ᱠᱚᱲᱟᱭ ᱛᱮᱸᱜᱳᱭᱮᱱ ᱠᱷᱟᱱ ᱩᱱᱤ ᱵᱷᱩᱛ ᱫᱚ ᱵᱟᱹᱦᱩ ᱠᱩᱲᱤᱭ ᱚᱨ ᱨᱩᱣᱟᱹᱲᱮ ᱠᱟᱱᱟ᱾ ᱠᱷᱟᱱ ᱜᱮ ᱡᱟᱢᱟᱭ ᱠᱚᱲᱟ ᱫᱚ ᱴᱷᱮᱸᱜᱟ ᱤᱯᱤᱞ ᱠᱟᱛᱮ ᱧᱤᱨ ᱦᱮᱡ ᱮᱱᱟ ᱟᱨᱮ ᱨᱩᱦᱮᱫᱮ ᱠᱟᱱᱟ᱾ ᱤᱧ ᱨᱮᱱ ᱦᱚᱲ ᱪᱮᱫᱟᱜ ᱮᱢ ᱡᱚᱴᱮᱫ ᱠᱮᱫᱮᱭᱟ? ᱱᱤᱛ ᱜᱮᱞᱟᱝ ᱫᱟᱞ ᱜᱚᱡ ᱩᱛᱟᱹᱨ ᱢᱮᱭᱟ᱾ ᱟᱫᱚ ᱵᱷᱩᱛ ᱮ ᱢᱮᱱ ᱜᱚᱫ ᱠᱮᱫᱟ, ᱱᱩᱭ ᱢᱟ ᱤᱧ ᱨᱮᱱ ᱦᱚᱲ, ᱟᱨ ᱟᱢ ᱢᱟᱢ ᱯᱮᱲᱟ ᱦᱚᱲ ᱠᱟᱱ, ᱚᱱᱟ ᱛᱮᱜᱮ ᱥᱮ ᱟᱢ ᱢᱟᱢ ᱞᱟᱦᱟ ᱞᱟᱦᱟ ᱛᱮᱢ ᱪᱟᱞᱟᱜ ᱠᱟᱱ, ᱱᱩᱭ ᱢᱟᱢ ᱵᱟᱹᱜᱤᱭᱟᱭ ᱠᱟᱱ᱾ ᱧᱮᱞ ᱢᱮ, ᱤᱧ ᱫᱚ ᱤᱧ ᱨᱮᱱ ᱦᱚᱲ ᱠᱟᱱ ᱛᱮᱧ ᱥᱚᱛᱚᱜ ᱟᱠᱟᱫᱮᱭᱟ᱾ ᱟᱢ ᱫᱚ ᱚᱠᱟᱛᱮᱢ ᱪᱟᱞᱟᱜ ᱠᱟᱱᱟ? ᱫᱩ ᱪᱟᱞᱟᱜ ᱢᱮ᱾ ᱱᱩᱭ ᱫᱚ ᱤᱧᱟᱹᱜ ᱚᱲᱟᱜ ᱛᱮᱧ ᱤᱫᱤᱭᱮ ᱠᱟᱱᱟ᱾ ᱟᱫᱚ ᱠᱷᱟᱱ ᱫᱚ ᱵᱟᱹᱦᱩ ᱠᱩᱲᱤᱭᱟᱜ ᱢᱤᱫ ᱥᱚᱯᱚ ᱨᱮ ᱡᱟᱢᱟᱭ ᱠᱚᱲᱟ ᱥᱟᱵ ᱠᱟᱛᱮ ᱮ ᱚᱨᱮ ᱠᱟᱱᱟ ᱟᱨ ᱢᱤᱫ ᱥᱚᱯᱚ ᱨᱮᱫᱚ ᱵᱷᱩᱛ᱾ ᱩᱱᱤ ᱫᱚ ᱚᱱᱛᱮᱭ ᱚᱨᱮ ᱠᱟᱱᱟ ᱟᱨ ᱱᱩᱭ ᱫᱚ ᱱᱚᱛᱮ᱾ ᱟᱫᱚ ᱩᱱ ᱡᱚᱠᱷᱟᱡ ᱩᱱᱤ ᱠᱩᱲᱤ ᱫᱚᱭ ᱦᱚᱦᱚ ᱠᱮᱫᱟ, ᱫᱮᱞᱟ ᱵᱟᱵᱟ, ᱦᱚᱨ ᱛᱮᱱ ᱠᱚ, ᱵᱤᱨ ᱛᱮᱱ ᱠᱚ, ᱡᱟᱦᱟᱸᱭ ᱡᱟᱦᱟᱸ ᱨᱮ ᱢᱮᱱᱟᱜ ᱯᱮ ᱠᱷᱟᱱ ᱵᱟᱧᱪᱟᱣ ᱠᱟᱹᱧ ᱯᱮ, ᱟᱨ ᱵᱟᱠᱷᱟᱱ ᱤᱧ ᱫᱚᱠᱤᱱ ᱪᱤᱨᱟᱹ ᱡᱚᱢᱟᱹᱧ ᱠᱟᱱᱟ᱾ ᱟᱫᱚ ᱩᱱ ᱡᱚᱠᱷᱟᱡ ᱢᱤᱫᱴᱟᱝ ᱛᱳᱭᱳ ᱫᱚ ᱚᱠᱟ ᱥᱮᱱ ᱪᱚ ᱟᱹᱛᱤᱧ ᱮ ᱪᱟᱞᱟᱜ ᱠᱟᱱ ᱛᱟᱦᱮᱸ ᱠᱟᱱᱟ᱾ ᱟᱫᱚ ᱦᱚᱦᱚ ᱟᱸᱡᱚᱢ ᱛᱮᱭ ᱧᱤᱨ ᱦᱮᱡ ᱜᱚᱫ ᱮᱱᱟ ᱟᱨᱮ ᱠᱩᱞᱤᱭᱮᱫ ᱠᱚᱣᱟ, ᱪᱮᱫᱟᱜ ᱯᱮ ᱴᱟᱱᱟ ᱴᱟᱹᱱᱤᱜ ᱠᱟᱱᱟ? ᱩᱱ ᱫᱚ ᱡᱟᱶᱟᱭ ᱠᱚᱲᱟᱭ ᱢᱮᱱ ᱜᱚᱫ ᱠᱮᱫᱟ, ᱱᱩᱭ ᱠᱩᱲᱤ ᱫᱚᱭ ᱤᱧ ᱵᱟᱹᱦᱩ ᱠᱟᱱᱟ᱾ ᱱᱟᱹᱭᱦᱟᱹᱨ ᱠᱷᱚᱱ ᱚᱲᱟᱜ ᱛᱮᱞᱤᱧ ᱨᱩᱣᱟᱹᱲ ᱠᱟᱱᱟ᱾ ᱟᱫᱚ ᱱᱩᱭ ᱤᱭᱟᱹ ᱥᱟᱞᱟ ᱜᱮ ᱚᱠᱟ ᱠᱷᱚᱱ ᱪᱚᱭ ᱩᱰᱩᱠ ᱜᱚᱫ ᱮᱱᱛᱮ ᱤᱧ ᱵᱟᱹᱦᱩ ᱫᱚᱭ ᱚᱨ ᱨᱩᱣᱟᱹᱲᱮ ᱠᱟᱱᱟ᱾ ᱠᱷᱟᱱ ᱜᱮ ᱩᱱᱤ ᱵᱷᱩᱛ ᱮ ᱢᱮᱱ ᱜᱚᱫ ᱠᱮᱫᱟ, ᱵᱟᱝᱟ, ᱱᱩᱭ ᱠᱩᱲᱤ ᱫᱚ ᱤᱧ ᱵᱟᱹᱦᱩ ᱠᱟᱱᱟ᱾ ᱚᱱᱟᱛᱮ ᱤᱧ ᱫᱚ ᱱᱩᱭ ᱥᱚᱛᱚᱜ ᱠᱟᱛᱮᱧ ᱦᱤᱡᱩᱜ ᱠᱟᱱᱟ, ᱵᱟᱹᱧ ᱵᱟᱹᱜᱤᱣᱟᱭ ᱠᱟᱱᱟ᱾ ᱟᱨ ᱱᱩᱭ ᱤᱭᱟᱹ ᱥᱟᱞᱟ ᱜᱮ ᱟᱹᱞᱤᱧᱟᱜ ᱞᱟᱦᱟ ᱞᱟᱦᱟᱛᱮ ᱚᱠᱟ ᱛᱮᱪᱚᱭ ᱪᱟᱞᱟᱜ ᱠᱟᱱ ᱛᱟᱦᱮᱸ ᱠᱟᱱᱟ᱾ ᱟᱫᱚ ᱟᱹᱞᱤᱧᱮ ᱧᱮᱞ ᱠᱮᱫ ᱞᱤᱧ ᱠᱷᱟᱱ ᱴᱷᱮᱸᱜᱟ ᱮᱯᱮᱞ ᱠᱟᱛᱮᱭ ᱧᱤᱨ ᱦᱮᱡ ᱮᱱᱟ ᱟᱨᱮ ᱫᱷᱚᱢᱠᱟᱣᱤᱧ ᱠᱟᱱᱟ ᱟᱨ ᱤᱧ ᱵᱟᱹᱦᱩᱣᱟᱜ ᱥᱩᱯᱩᱨ ᱨᱮ ᱥᱟᱵ ᱠᱟᱛᱮᱭ ᱚᱨᱮ ᱠᱟᱱᱟ᱾ ᱟᱫᱚ ᱪᱟᱜ ᱤᱧ ᱤᱫᱤ ᱦᱚᱪᱚᱣᱟᱭᱟ? ᱱᱤᱭᱟᱹ ᱠᱟᱨᱚᱱ ᱛᱮᱜᱮ ᱞᱮ ᱴᱟᱱᱟ ᱴᱟᱹᱱᱤᱜ ᱠᱟᱱᱟ᱾ ᱟᱫᱚ ᱠᱷᱟᱱ ᱜᱮ ᱛᱳᱭᱳᱭ ᱢᱮᱱ ᱜᱚᱫ ᱠᱮᱫᱟ, ᱦᱟᱯᱮ, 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 ᱟᱞᱚᱯᱮ ᱴᱟᱱᱟ ᱴᱟᱹᱱᱤᱜᱼᱟ, ᱵᱤᱪᱟᱹᱨ ᱞᱮᱜᱮ ᱵᱚ᱾ ᱟᱫᱚ ᱩᱱᱤ ᱛᱳᱭᱳ ᱫᱚᱭ ᱵᱩᱡᱽ ᱧᱟᱢ ᱠᱮᱫᱟ ᱢᱤᱫ ᱦᱚᱲ ᱫᱚᱭ ᱵᱷᱩᱛ ᱠᱟᱱᱟ ᱢᱮᱱᱛᱮ᱾ ᱠᱷᱟᱱ ᱜᱮ ᱛᱳᱭᱳ ᱫᱚ ᱠᱩᱲᱤᱭᱮ ᱢᱮᱛᱟᱭ ᱠᱟᱱᱟ, ᱚᱱᱟ ᱛᱤ ᱨᱮᱫᱚ ᱪᱮᱫ ᱮᱢ ᱴᱮᱣᱮᱧ ᱟᱠᱟᱫᱟ? ᱫᱮᱱ ᱥᱮ ᱧᱮᱞ ᱛᱟᱢ᱾ ᱟᱫᱚᱭ ᱮᱢᱟ ᱫᱮᱭᱟ᱾ ᱛᱳᱭᱳ ᱫᱚ ᱚᱱᱟ ᱠᱩᱯᱤ ᱨᱮᱭᱟᱜ ᱥᱩᱱᱩᱢ ᱫᱩᱞ ᱜᱤᱰᱤ ᱠᱟᱛᱮ ᱪᱩᱠᱟᱹᱜ ᱫᱚ ᱠᱩᱲᱤᱭᱮ ᱮᱢᱟ ᱫᱮᱭᱟ᱾ ᱟᱫᱚ ᱛᱳᱭᱳᱭᱮ ᱢᱮᱱ ᱠᱮᱫᱟ, ᱡᱟᱦᱟᱸᱭ ᱜᱮ ᱱᱚᱣᱟ ᱪᱩᱠᱟᱹᱜ ᱨᱮᱵᱮᱱ ᱵᱚᱞᱚ ᱠᱚᱜᱼᱟ, ᱩᱱᱤ ᱜᱮ ᱱᱩᱭ ᱠᱩᱲᱤ ᱫᱚᱭ ᱧᱟᱢᱮᱭᱟ, ᱟᱨ ᱡᱟᱦᱟᱸᱭ ᱡᱩᱫᱤ ᱵᱟᱭ ᱵᱚᱞᱚ ᱠᱚᱜᱼᱟ, ᱮᱸᱰᱮᱠᱷᱟᱱ ᱫᱚ ᱵᱟᱭ ᱧᱟᱢᱮᱭᱟ᱾ ᱠᱷᱟᱱ ᱜᱮ ᱵᱷᱩᱛ ᱫᱚ ᱢᱚᱱᱮ ᱢᱚᱱᱮᱛᱮ ᱫᱚᱢᱮᱭ ᱨᱟᱹᱥᱠᱟᱹᱜ ᱠᱟᱱᱟ ᱟᱨᱮ ᱢᱚᱱᱮᱭᱮᱫᱟ, ᱱᱤᱛ ᱫᱚ ᱱᱩᱭ ᱠᱩᱲᱤ ᱫᱚ ᱤᱧ ᱨᱮᱱ ᱜᱮ᱾ ᱚᱱᱟᱛᱮᱭ ᱢᱮᱱ ᱜᱚᱫ ᱠᱮᱫᱟ, ᱟᱪᱪᱷᱟ, ᱵᱮᱥ ᱜᱮ, ᱢᱟ ᱦᱚᱸ ᱛᱚᱵᱮ ᱟᱢ ᱞᱟᱦᱟ ᱜᱮ ᱵᱚᱞᱚᱜ ᱛᱟᱞᱟᱝ ᱢᱮ᱾ ᱟᱫᱚ ᱦᱚᱲ ᱠᱚᱲᱟ ᱫᱚᱭ ᱢᱮᱱ ᱜᱚᱫ ᱠᱮᱫᱟ, ᱤᱧ ᱫᱚ ᱚᱦᱚᱧ ᱵᱚᱞᱚ ᱠᱚᱜᱼᱟ᱾ ᱠᱷᱟᱱ ᱜᱮ ᱵᱷᱩᱛ ᱫᱚ ᱪᱷᱩᱯ ᱢᱮᱱᱛᱮᱭ ᱵᱚᱞᱚ ᱜᱚᱫ ᱮᱱᱟ᱾ ᱟᱫᱚ ᱡᱮᱢᱚᱱᱮ ᱵᱚᱞᱚ ᱜᱚᱫ ᱮᱱᱟ, ᱛᱮᱢᱚᱱ ᱜᱮᱠᱤᱱ ᱤᱞᱟᱹᱫ ᱮᱥᱮᱫ ᱜᱚᱫ ᱠᱟᱫᱮᱭᱟ᱾ ᱛᱳᱭᱳ ᱫᱚ ᱵᱟᱹᱦᱩ ᱡᱟᱶᱟᱭᱮ ᱢᱮᱛᱟᱜ ᱠᱤᱱᱟᱹ, ᱱᱚᱣᱟ ᱪᱩᱠᱟᱹᱜ ᱫᱚ ᱟᱞᱚᱵᱮᱱ ᱤᱫᱤᱭᱟ, ᱱᱚᱛᱮ ᱨᱮᱜᱮ ᱫᱚᱦᱚ ᱦᱚᱴᱚ ᱠᱟᱜ ᱵᱮᱱ᱾ ᱟᱫᱚ ᱥᱟᱹᱨᱤ ᱚᱸᱰᱮ ᱜᱮᱠᱤᱱ ᱵᱟᱹᱜᱤᱭᱟᱫ ᱛᱮ ᱟᱹᱠᱤᱱ ᱫᱚᱠᱤᱱ ᱪᱟᱞᱟᱣ ᱮᱱᱟ᱾ ᱟᱫᱚ ᱯᱷᱟᱨᱟᱠ ᱧᱚᱜ ᱥᱮᱱ ᱠᱟᱛᱮᱫ ᱛᱳᱭᱳ ᱠᱤᱱ ᱦᱚᱦᱚᱣᱟᱫᱮ ᱛᱮ ᱛᱟᱵᱮᱱ ᱠᱤᱱ ᱮᱢᱟ ᱫᱮᱭᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱱᱚᱣᱟ ᱠᱟᱹᱦᱱᱤ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱟᱨ ᱣᱟᱴᱥᱮᱯ, ᱯᱷᱮᱥᱵᱩᱠ ᱨᱮ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾ ᱡᱚᱦᱟᱨ ᱜᱮ᱾